ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱭᱟᱜ ᱡᱷᱤᱞᱤᱢᱤᱞᱤ ᱦᱟᱭ ᱥᱠᱩᱞ ᱰᱟᱹᱦᱤ ᱨᱮ ᱢᱤᱫ ᱦᱮᱞᱢᱮᱞ ᱦᱩᱭ ᱥᱟᱹᱛ ᱮᱱᱟ᱾ ᱚᱱᱟ ᱦᱮᱞᱢᱮᱞ ᱨᱮᱫᱚ ᱴᱤᱮᱢᱥᱤ ᱯᱟᱨᱴᱤ ᱨᱮᱱ ᱱᱮᱛᱟ ᱢᱚᱱᱛᱨᱤ ᱥᱮᱴᱮᱨ ᱠᱚ ᱛᱟᱦᱮᱸ ᱟᱠᱟᱱ ᱛᱟᱦᱮᱸᱫ ᱟᱨ ᱚᱱᱟ ᱡᱷᱤᱞᱤᱢᱤᱞᱤ ᱦᱟᱭ ᱥᱠᱩᱞ ᱰᱟᱹᱦᱤ ᱨᱮᱫᱚ ᱢᱚᱬᱮ ᱜᱚᱴᱟᱝ ᱦᱚᱱᱚᱛ ᱨᱮᱱ ᱦᱚᱲ ᱠᱚ ᱥᱮᱴᱮᱨ ᱞᱮᱱᱟ᱾ ᱠᱟᱛᱷᱟ ᱞᱮᱠᱟᱨᱮ ᱵᱟᱰᱟᱭᱚᱜᱚᱜ ᱠᱟᱱᱟ ᱡᱮ ᱚᱱᱟ ᱦᱮᱞᱢᱮᱞ ᱨᱮ ᱡᱟᱹᱥᱛᱤ ᱠᱟᱭᱛᱮ ᱪᱟᱹᱥᱤ ᱠᱚᱣᱟᱜ ᱜᱟᱞᱢᱟᱨᱟᱣ ᱜᱮ ᱦᱩᱭ ᱟᱠᱟᱱᱟ ᱟᱨ ᱚᱱᱟ ᱦᱮᱞᱢᱮᱞ ᱨᱮ ᱥᱮᱴᱮᱨ ᱟᱠᱟᱱ ᱦᱚᱲ ᱫᱚ ᱜᱟᱞᱚᱪ ᱠᱚ ᱟᱸᱡᱚᱢ ᱠᱟᱛᱮ ᱟᱹᱰᱤ ᱱᱟᱯᱟᱭ ᱠᱚ ᱟᱴᱠᱟᱨ ᱟᱠᱟᱫᱼᱟ᱾ ᱡᱷᱤᱞᱤᱢᱤᱞᱤ ᱦᱟᱭ ᱥᱠᱩᱞ ᱨᱮ ᱢᱤᱴᱤᱝ ᱦᱩᱭᱱᱟ, ᱪᱟᱹᱥᱤ ᱵᱟᱧᱪᱟᱣ ᱢᱤᱴᱤᱝ᱾ ᱪᱟᱹᱥᱤ ᱵᱟᱧᱪᱟᱣ ᱠᱚ ᱦᱩᱭᱩᱜᱼᱟ, ᱪᱟᱥ ᱵᱟᱧᱪᱟᱣ ᱦᱩᱭᱩᱜᱼᱟ, ᱠᱷᱮᱛ ᱵᱟᱹᱫᱽ ᱵᱟᱧᱪᱟᱣ ᱦᱩᱭᱩᱜᱼᱟ, ᱚᱛ ᱦᱟᱥᱟ ᱵᱟᱧᱪᱟᱣ ᱦᱩᱭᱩᱜᱼᱟ᱾ ᱦᱚᱸᱜᱼᱚ ᱱᱚᱣᱟ ᱨᱮᱱᱟᱜ ᱢᱤᱴᱤᱝ᱾ ᱛᱮᱦᱮᱧ ᱫᱚ ᱯᱚᱱᱚᱛ ᱠᱷᱚᱱᱮ ᱦᱮᱡ ᱞᱮᱱᱟ ᱱᱚᱣᱟ ᱠᱚᱢᱤᱴᱤ ᱨᱮᱱ, ᱛᱨᱤᱱᱚᱢᱩᱞ ᱠᱚᱝᱜᱨᱮᱥ ᱠᱤᱥᱟᱱ ᱥᱮᱞ ᱨᱮᱱ ᱨᱟᱡᱽᱡᱚ ᱠᱚᱢᱤᱴᱤ ᱨᱮᱱ ᱥᱚᱵᱷᱟᱯᱚᱛᱤ ᱦᱮᱡ ᱞᱮᱱᱟᱭ ᱯᱩᱨᱱᱮᱱᱫᱩ ᱵᱚᱥᱩ᱾ ᱟᱨ ᱱᱚᱣᱟ ᱡᱟᱦᱟᱸ ᱫᱚ ᱯᱚᱥᱪᱤᱢᱟᱧᱪᱚᱞ ᱵᱚᱱ ᱢᱮᱱᱮᱫᱼᱟ, ᱢᱚᱬᱮ ᱜᱚᱴᱟᱝ ᱡᱮᱞᱟ ᱟᱛᱮᱫ, ᱯᱚᱥᱪᱤᱢ ᱢᱮᱫᱤᱱᱤᱯᱩᱨ, ᱡᱷᱟᱲᱜᱨᱟᱢ, ᱵᱟᱸᱠᱩᱲᱟ, ᱯᱩᱨᱩᱞᱤᱭᱟᱹ ᱮᱵᱚᱝ ᱯᱚᱥᱪᱤᱢ ᱵᱚᱨᱫᱷᱚᱢᱟᱱ, ᱱᱚᱣᱟ ᱠᱚ ᱡᱮᱞᱟ ᱨᱮᱱ ᱡᱟᱦᱟᱸ ᱠᱚ ᱢᱟᱱᱚᱛᱟᱱ ᱠᱚ ᱢᱮᱱᱟᱜ ᱠᱚᱣᱟ, ᱡᱟᱦᱟᱸᱭ ᱠᱚ ᱫᱟᱭᱤᱛᱛᱚ ᱨᱮ ᱦᱮᱱᱟᱜ ᱠᱚᱣᱟ, ᱱᱩᱠᱩ ᱠᱚᱦᱚᱸ ᱠᱚ ᱦᱮᱡ ᱞᱮᱱᱟ᱾ ᱱᱚᱣᱟᱛᱮ ᱥᱤᱫᱽᱫᱷᱟᱱᱛᱚ ᱦᱩᱭᱩᱜ ᱠᱟᱱᱟ ᱡᱮ ᱪᱟᱹᱥᱤ ᱵᱟᱧᱪᱟᱣ ᱠᱚ ᱦᱩᱭᱩᱜᱼᱟ, ᱪᱟᱹᱥᱤ ᱵᱟᱝ ᱵᱟᱧᱪᱟᱣ ᱞᱮᱠᱚ ᱠᱷᱟᱱ ᱫᱟᱨᱟᱭ ᱠᱟᱱ ᱫᱤᱱ ᱨᱮ ᱠᱤᱱᱛᱩ ᱡᱚᱢ ᱧᱩ ᱨᱮᱱᱟᱜ ᱚᱵᱷᱟᱵᱽ, ᱚᱱᱚᱴᱚᱱ ᱯᱟᱲᱟᱣ ᱦᱩᱭ ᱫᱟᱲᱮᱭᱟᱜᱼᱟ᱾ ᱪᱟᱹᱥᱤ ᱠᱚ ᱪᱟᱥ ᱫᱟᱠᱚ, ᱪᱟᱥ ᱨᱮᱱᱟᱜ ᱡᱚᱛᱷᱟᱛ ᱢᱟᱹᱱ ᱵᱟᱠᱚ ᱧᱟᱢ ᱮᱫᱟ, ᱢᱮᱱᱫᱚ ᱡᱟᱦᱟᱸ ᱠᱚ ᱟᱹᱠᱷᱨᱤᱧᱮᱫ ᱫᱚ, ᱠᱤᱨᱤᱧ ᱟᱹᱠᱷᱨᱤᱧᱮᱫ ᱠᱚ, ᱚᱱᱟ ᱨᱮᱱᱟᱜ ᱡᱚᱛᱷᱟᱛ ᱢᱩᱞᱞᱚ ᱵᱟᱠᱚ ᱧᱟᱢ ᱮᱫᱟ, ᱴᱟᱠᱟ ᱵᱟᱠᱚ ᱧᱟᱢ ᱮᱫᱟ, ᱯᱚᱭᱥᱟ ᱵᱟᱠᱚ ᱧᱟᱢ ᱮᱫᱟ᱾ ᱚᱱᱟ ᱫᱚ ᱯᱨᱚᱢᱳᱴᱟᱨ, ᱢᱟᱱᱮ ᱠᱳᱢᱯᱟᱱᱤᱭᱟᱜ ᱦᱟᱛ ᱨᱮ ᱪᱟᱞᱟᱜ ᱞᱟᱹᱜᱤᱫᱚᱜ ᱠᱟᱱᱟ᱾ ᱡᱟᱦᱟᱸᱭ ᱫᱚ ᱠᱳᱢᱯᱟᱱᱤ ᱵᱤᱨᱩᱫᱽ ᱨᱮ ᱢᱤᱫ ᱥᱚᱢᱚᱭ ᱟᱵᱚ ᱡᱚᱠᱷᱚᱱ ᱵᱟᱵᱚᱱ ᱯᱷᱩᱨᱜᱟᱹᱞ ᱠᱟᱱᱟ, ᱚᱱᱟ ᱞᱟᱦᱟᱨᱮ ᱡᱮᱢᱚᱱ ᱠᱳᱢᱯᱟᱱᱤ ᱵᱨᱤᱴᱤᱥ ᱵᱤᱨᱩᱫᱽ ᱨᱮᱵᱚᱱ ᱞᱟᱹᱲᱦᱟᱹᱭ ᱞᱮᱫ, ᱱᱤᱛ ᱦᱚᱸ ᱚᱱᱠᱟᱱᱟᱜ ᱢᱤᱫᱴᱟᱝ ᱯᱚᱨᱡᱟᱭ ᱨᱮ ᱠᱚ ᱥᱮᱴᱮᱨ ᱵᱚᱱ ᱨᱮᱱᱟᱜ ᱪᱚᱠᱨᱟᱱᱛᱚ ᱪᱟᱞᱟᱜ ᱠᱟᱱᱟ᱾ ᱠᱮᱱᱫᱨᱚ ᱨᱮᱱ ᱵᱤᱡᱮᱯᱤ ᱥᱚᱨᱠᱟᱨ ᱱᱚᱝᱠᱟᱱᱟᱜ ᱮ ᱪᱤᱱᱛᱟᱹ ᱵᱷᱟᱵᱽᱱᱟ ᱟᱠᱟᱫᱼᱟ᱾ ভাবতে বলুন, সরকার তো কিছু ভাবছে নি। কেন্দ্র সরকার এবং সব সরকারদেরকে, আমরা পশ্চিমাঞ্চলের মাটি ঘটি বাটি চলে যাচ্ছে। আমরা নিজেরা নিজে ভাবছি যে এই জমি তো জল জাল হচ্ছে না, আমরা কি করে খাবো আর বাঁচবো? তাহলে এখন জলহীন কি কি ভুট্টা মুট্টা চাষ করা যায়, সেই জন্য আমরা কৃষি উপদেষ্টার লক্ষ্য এনেছি যে আমাদের খাবার খাদ্যশস্য তো চাই, চাল, গম, ধান, ভুট্টা, যেটা খেয়ে বাঁচা যাবে। তারপরে তো আগে অন্ন, তারপরে বস্ত্র, তারপরে বাসস্থান, তারপরে শিক্ষা। তারপরে স্বাস্থ্য, তারপরে চিকিৎসা, তারপরে অন্ন, বস্ত্র, বাসস্থান, জীবন জীবিকার পথ, রুজি রোজগারের পথ। তো এই পথটার জন্য আমরা লড়াই শুরু করছি।